ᱟᱠᱟᱥᱵᱟᱱᱤ PM hostel. ᱠᱷᱚᱵᱚᱨ ᱯᱟᱲᱦᱟᱣ ᱫᱚ ᱱᱩᱭ ᱫᱤᱥᱚᱢ ᱪᱚᱱᱫᱨᱚ ᱦᱩᱰᱜᱟᱹᱨ ᱢᱟᱹᱡᱷᱤ᱾ ᱳᱰᱤᱥᱟ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱨᱮᱸᱜᱮᱡ ᱚᱨᱮᱡ ᱦᱚᱲ ᱡᱷᱚᱛᱚ ᱢᱟᱨᱥᱟᱞ ᱵᱟᱹᱛᱤ ᱡᱩᱞᱩ ᱜᱚᱫ ᱠᱚ ᱠᱷᱟᱹᱛᱤᱨ ᱛᱮ ᱛᱮᱦᱮᱧ ᱫᱷᱟᱹᱵᱤᱡ ᱛᱮ ᱥᱤᱠᱲᱤᱡ ᱫᱚ ᱨᱮᱸᱜᱮᱡ ᱛᱮ ᱢᱮᱱᱟᱜ ᱠᱚᱣᱟ᱾ ᱵᱷᱟᱨᱚᱛ ᱥᱚᱨᱠᱟᱨ ᱴᱷᱮᱱ ᱥᱤᱠᱲᱤᱡ ᱠᱚ ᱫᱟᱹᱵᱤ ᱟᱠᱟᱫ ᱡᱮ ᱵᱟᱝ ᱟᱞᱮ ᱦᱚᱸ ᱡᱟᱦᱟᱱᱟᱜ ᱠᱚᱭᱯᱷᱚᱛ ᱮᱢᱟᱞᱮᱢ ᱟᱨ ᱵᱟᱝᱠᱷᱟᱱ 500 ᱵᱷᱳᱞᱴᱮᱡᱽ ᱵᱚᱞ ᱠᱚᱞᱮ ᱛᱷᱟᱯᱟ ᱯᱚᱥᱟᱜᱟ ᱢᱮᱱᱛᱮ ᱠᱚ ᱫᱟᱹᱵᱤ ᱩᱛᱟᱹᱨ ᱟᱠᱟᱫᱼᱟ᱾ ᱵᱷᱟᱨᱚᱛ ᱥᱚᱨᱠᱟᱨ ᱢᱳᱫᱤ ᱦᱟᱲᱟᱢ ᱪᱟ ᱧᱩ ᱨᱮ ᱱᱤᱥᱟᱹ ᱜᱮᱭᱟ ᱢᱮᱱᱛᱮ ᱡᱷᱚᱛᱚ ᱦᱚᱲ ᱵᱚᱱ ᱵᱟᱲᱟᱭᱟ, ᱛᱚᱵᱮ ᱚᱠᱚᱭ ᱵᱩᱲᱦᱤᱭᱟᱜ ᱞᱚᱯᱚᱨ ᱵᱚᱰᱚᱡ ᱦᱟᱺᱰᱤ ᱧᱩ ᱛᱮ ᱵᱩᱞᱮᱱ ᱠᱷᱟᱹᱛᱤᱨ ᱯᱩᱭᱥᱟᱹ ᱫᱚ ᱡᱷᱚᱛᱚᱭ ᱵᱚᱫᱚᱞ ᱪᱟᱵᱟ ᱟᱠᱟᱫᱼᱟ᱾ ᱢᱳᱫᱤ ᱦᱟᱲᱟᱢᱮ ᱨᱟᱭ ᱠᱟᱜ ᱡᱮ ᱵᱟᱝᱟ ᱢᱤᱫᱴᱟᱝ ᱠᱷᱚᱱ ᱵᱟᱨᱭᱟ ᱫᱷᱟᱹᱵᱤᱡ ᱜᱤᱫᱽᱨᱟᱹ ᱞᱮᱠᱚ ᱠᱷᱟᱱ ᱠᱚᱲᱟ ᱫᱚᱠᱚ ᱴᱷᱚᱠᱟᱣ ᱠᱟᱠᱚᱣᱟ᱾ ᱱᱟᱦᱟᱜ ᱡᱩᱜᱽ ᱨᱮ ᱜᱚᱴᱟ ᱟᱹᱛᱩ ᱟᱹᱛᱩ ᱠᱚ ᱦᱟᱺᱰᱤ ᱯᱟᱹᱣᱨᱟᱹ ᱠᱮᱫ ᱠᱷᱟᱹᱛᱤᱨ ᱵᱟᱹᱫᱽ ᱨᱮ ᱦᱩᱲᱩ ᱮᱨ ᱠᱮᱫ ᱞᱮᱠᱟ ᱠᱚᱲᱟ ᱠᱩᱲᱤ ᱦᱟᱲᱟᱢ ᱵᱩᱲᱦᱤ ᱦᱟᱸᱰᱮ ᱱᱟᱰᱮ ᱠᱚ ᱜᱤᱛᱤᱡᱚᱜ ᱠᱟᱱᱛᱮ ᱩᱱᱠᱩ ᱫᱚ ᱡᱷᱚᱛᱚ ᱦᱟᱹᱨ ᱯᱩᱸᱡᱤ ᱠᱟᱛᱮ ᱤᱫᱤ ᱞᱮᱠᱚ ᱠᱷᱟᱱ ᱦᱟᱵᱲᱟ ᱯᱚᱞᱚ ᱯᱚ ᱪᱚᱴ ᱠᱷᱚᱱ ᱜᱤᱰᱤ ᱠᱟᱠᱚ ᱠᱷᱟᱱ ᱱᱟᱯᱟᱭ ᱠᱚᱜᱼᱟ᱾ ᱵᱤᱥᱚᱭ ᱵᱞᱚᱠ ᱚᱱᱛᱚᱨᱜᱚᱛᱚ ᱦᱟᱭᱨᱳᱰ ᱪᱮᱛᱟᱱ ᱨᱮ ᱱᱮᱥᱚᱜ 50 ᱴᱟᱠᱟ ᱪᱟᱸᱫᱟ ᱢᱤᱫᱴᱤᱡ ᱟᱸᱫᱷᱨᱚ ᱴᱚᱞᱟ ᱵᱟᱨ ᱨᱟᱵᱚᱱᱯᱩᱨᱤ ᱡᱚ ᱵᱟᱭ ᱮᱢ ᱞᱮᱠᱷᱟᱱ ᱩᱱᱤ ᱠᱚᱲᱟ ᱠᱩᱲᱤ ᱛᱮᱠᱚ ᱫᱷᱩᱞᱟᱹᱭ ᱠᱟᱫᱮᱭᱟ᱾ ᱩᱱᱤ ᱰᱨᱟᱭᱵᱷᱟᱨ ᱨᱟᱹᱜᱤᱭᱮᱱ ᱠᱷᱟᱱ ᱜᱟᱹᱰᱤ ᱫᱚᱭ ᱛᱤᱸᱜᱩ ᱠᱟᱜ ᱞᱟᱹᱴᱷᱤ ᱛᱮ ᱨᱚᱠᱚ ᱨᱚᱠᱚ ᱞᱮᱛᱟᱲ ᱠᱤ ᱞᱮᱛᱟᱲ ᱛᱚᱝ ᱨᱮ ᱛᱟᱦᱮᱱᱟ ᱨᱟᱭᱨᱚᱝᱯᱩᱨ ᱵᱟᱡᱟᱨ ᱠᱷᱚᱱ ᱵᱟᱨᱤᱯᱚᱫᱟ ᱵᱟᱡᱟᱨ ᱫᱷᱟᱹᱵᱤᱡ᱾ 7 ᱫᱤᱱ ᱡᱟᱠ ᱵᱤᱪᱟᱹᱨ ᱠᱟᱛᱮ ᱦᱚᱸ ᱵᱟᱠᱚ ᱥᱟᱹᱱᱤ ᱫᱟᱲᱮ ᱟᱠᱟᱫ ᱠᱚᱣᱟ᱾ ᱢᱤᱫᱴᱮᱱ ᱨᱟᱺᱰᱤ ᱵᱩᱲᱦᱤ ᱥᱮᱱ ᱠᱟᱛᱮ ᱢᱤᱫ ᱫᱤᱱ ᱠᱷᱟᱱ ᱜᱮ ᱵᱤᱪᱟᱹᱨ ᱫᱚ ᱥᱟᱹᱱᱤ ᱟᱠᱟᱫ ᱛᱟᱠᱚᱣᱟ᱾ ᱟᱡᱟᱜ ᱥᱟᱹᱱᱤ ᱨᱟᱹᱥᱠᱟᱹ ᱟᱸᱡᱚᱢ ᱛᱮ ᱢᱤᱫᱴᱮᱱ ᱜᱟᱴᱟ ᱥᱟᱹᱲᱤ 50 ᱴᱟᱠᱟ ᱨᱮᱠᱚ ᱠᱤᱨᱤᱧ ᱜᱚᱫ ᱟᱠᱟᱫᱮᱭᱟ᱾ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱥᱤᱵᱤᱞ ᱰᱨᱮᱥ ᱯᱩᱞᱤᱥ ᱮ ᱟᱲᱟᱜ ᱟᱠᱟᱫ ᱠᱚ ᱠᱷᱟᱹᱛᱤᱨ ᱛᱮ ᱩᱲᱤᱥᱥᱟ ᱠᱚᱲᱟ ᱫᱚ ᱵᱮᱝᱜᱚᱞ ᱠᱩᱲᱤ ᱯᱚᱴᱟᱣ ᱠᱚ ᱵᱚᱛᱚᱨᱚᱜ ᱠᱟᱱᱟ᱾ ᱢᱚᱢᱚᱛᱟ ᱵᱟᱱᱟᱨᱡᱤ ᱵᱟᱞᱮ ᱵᱮᱠᱮᱨ ᱵᱮᱠᱮᱨ ᱜᱤᱫᱽᱨᱟᱹ ᱛᱟᱭ ᱟᱡ ᱦᱚᱧᱦᱟᱨ ᱛᱮᱫ ᱦᱟᱲᱟᱢ ᱵᱷᱩᱞᱟᱹᱣ ᱵᱟᱭ ᱜᱟᱱ ᱞᱮᱫ ᱠᱷᱟᱹᱛᱤᱨ ᱦᱟᱱᱟ ᱱᱚᱣᱟ ᱪᱮᱫ ᱠᱚᱪᱚ ᱟᱹᱲᱛᱤ ᱵᱟᱹᱲᱛᱤ ᱮᱜᱮᱨ ᱟᱠᱟᱫᱮᱭᱟ᱾ ᱦᱚᱧᱦᱟᱨ ᱛᱮᱫ ᱦᱟᱲᱟᱢ ᱩᱥᱟᱹᱫ ᱠᱟᱛᱮ ᱵᱟᱸᱫᱤ ᱞᱟᱛᱟᱨ ᱨᱮ ᱜᱤᱛᱤᱡ ᱞᱮᱱᱟ᱾ ᱢᱚᱢᱚᱛᱟ ᱵᱟᱱᱟᱨᱡᱤ ᱦᱩ ᱦᱮᱰᱮᱡ ᱡᱚ ᱵᱚᱥᱮ ᱨᱮ ᱞᱮᱵᱮᱫ ᱧᱟᱢ ᱠᱮᱫᱮ ᱠᱷᱟᱱᱮ ᱞᱚᱦᱚᱢ ᱩᱛᱟᱹᱨ ᱟᱠᱟᱱᱟ᱾ ᱟᱡᱟᱜ ᱵᱷᱟᱸᱰᱟᱱ ᱫᱤᱱ ᱱᱮᱰᱟ ᱜᱚᱴᱟ ᱟᱠᱟᱫ ᱱᱚᱜᱼᱚᱭ ᱢᱟᱲᱟᱝ ᱨᱮ ᱦᱤᱡᱩᱜ ᱠᱟᱱ ᱤᱞᱮᱠᱥᱚᱱ ᱫᱤᱱ ᱨᱮ ᱜᱚᱴᱟ ᱟᱹᱛᱩ ᱟᱹᱛᱩᱭ ᱵᱷᱟᱸᱰᱟᱱ ᱫᱟᱠᱟᱭᱟ ᱢᱮᱱᱛᱮ ᱞᱟᱹᱭ ᱞᱮᱱᱟ᱾ ᱠᱷᱮᱲᱚ ᱠᱷᱚᱵᱚᱨ᱾ ᱱᱮᱥᱚᱜ PM hostel ᱨᱮ ᱟᱹᱰᱤ ᱡᱟᱠ ᱡᱚᱢᱚᱠ ᱜᱮ ᱠᱷᱮᱲᱚ ᱫᱚ ᱦᱩᱭ ᱞᱮᱱᱟ᱾ ᱛᱚᱵᱮ ᱟᱞᱮ ᱴᱷᱮᱱ ᱨᱮᱱ ᱠᱚᱲᱟ ᱫᱚ ᱵᱟᱨ ᱯᱷᱟᱸᱫᱟ ᱜᱚᱞ ᱛᱮᱠᱚ ᱠᱟᱴᱟᱣ ᱟᱠᱟᱱᱟ᱾ ᱥᱤᱨᱯᱟᱹ ᱪᱟᱯᱟᱫ ᱟᱠᱷᱲᱟ ᱨᱮᱠᱚ ᱛᱟᱦᱮᱸ ᱠᱟᱱᱟ ᱢᱟᱱᱚᱛᱟᱱ ᱨᱟᱝᱠᱷᱟ ᱴᱩᱰᱩ, ᱢᱟᱱᱚᱛᱟᱱ ᱪᱚᱨᱯᱮ ᱥᱚᱨᱮᱱ, ᱢᱟᱱᱚᱛᱟᱱ ᱮᱢᱟᱞᱮ ᱱᱟᱴ ᱠᱚ ᱛᱟᱦᱮᱸ ᱠᱟᱱᱟ᱾ ᱮᱱᱛᱮ ᱨᱮᱦᱚᱸ ᱯᱷᱟᱞᱮᱝ ᱠᱷᱮᱲᱚ ᱡᱚᱛᱚ ᱢᱤᱫᱴᱟᱝ ᱜᱩᱞᱤ ᱠᱚᱲᱟ ᱩᱛᱤ ᱡᱳᱨᱮ ᱵᱚᱞ ᱮ ᱥᱩᱴ ᱨᱟᱠᱟᱵ ᱟᱠᱟᱫ ᱛᱮᱦᱮᱧ ᱫᱷᱟᱹᱵᱤᱡ ᱛᱮᱦᱚᱸ ᱵᱟᱝ ᱧᱩᱨ ᱟᱠᱟᱱᱟ᱾ ᱢᱮᱥᱤᱱᱟᱨᱤ ᱡᱤᱱᱤᱥ ᱛᱮᱠᱚ ᱧᱮᱞ ᱠᱮᱫᱼᱟ ᱡᱮ ᱵᱟᱝᱟ ᱪᱟᱸᱫᱚ ᱢᱟᱢᱚ ᱴᱷᱮᱱ ᱛᱟᱹᱠᱤᱡ ᱠᱟᱛᱮ ᱦᱮᱱᱟᱝ ᱨᱩᱣᱟᱹᱲ᱾ ᱵᱤᱥᱮᱥ ᱠᱷᱚᱵᱚᱨ᱾ ᱵᱳᱛᱚᱞ ᱥᱩᱱᱩᱢ ᱴᱚᱲᱚᱜ ᱴᱚᱲᱚᱜ ᱯᱟᱨᱠᱚᱢ ᱞᱟᱛᱟᱨ ᱜᱟᱭᱟᱝ ᱜᱩᱭᱩᱝ ᱫᱟᱠᱟᱞ ᱫᱟᱠᱟᱞ ᱟᱛᱩ ᱨᱮ ᱱᱮᱥᱚᱜ ᱥᱟᱠᱨᱟᱛ ᱵᱟᱥᱠᱮ ᱨᱮ 50ᱴᱤ ᱦᱟᱹᱛᱤ ᱠᱚ ᱵᱚᱞᱚ ᱛᱚᱨᱟ ᱞᱮᱱᱟ᱾ ᱢᱟᱹᱡᱷᱤ ᱵᱩᱲᱦᱤ ᱫᱚ ᱵᱟᱰᱟᱭ ᱠᱮᱫ ᱠᱷᱟᱱ ᱞᱚᱴᱟ ᱫᱟᱜ ᱟᱨ ᱯᱟᱨᱠᱚᱢ ᱟᱱᱛᱮ ᱫᱚᱵᱟᱹᱴᱤ ᱛᱮ ᱫᱟᱨᱟᱢ ᱫᱟᱜ ᱮ ᱪᱟᱞᱟᱣ ᱞᱮᱱᱟ, ᱛᱚᱵᱮ ᱪᱮᱫ ᱪᱚ ᱥᱮᱵᱟ ᱵᱟᱭ ᱜᱟᱱ ᱞᱮᱫ ᱠᱷᱟᱹᱛᱤᱨ ᱢᱤᱫᱴᱟᱝ ᱟᱹᱰᱤᱭᱟᱹ ᱦᱟᱹᱛᱤ ᱩᱛᱤ ᱡᱳᱨᱮ ᱜᱟᱨᱡᱟᱣ ᱛᱮ ᱥᱩᱴ ᱛᱮ ᱢᱮᱲᱦᱟᱣ ᱠᱟᱛᱮ ᱪᱟᱯᱟᱫ ᱜᱤᱰᱤ ᱟᱠᱟᱫᱮᱭᱟ᱾ ᱩᱱᱤ ᱵᱩᱲᱦᱤ ᱫᱚᱭ ᱧᱩᱨ ᱟᱠᱟᱱᱟ PM hostel ᱛᱟᱞᱟ ᱠᱩᱞᱦᱤ ᱟᱛᱩ ᱨᱮ᱾ ᱵᱟᱫ ᱵᱟᱹᱠᱤ ᱠᱚᱲᱟ ᱠᱩᱲᱤ ᱦᱟᱲᱟᱢ ᱵᱩᱲᱦᱤ ᱜᱤᱫᱟᱹᱨ ᱯᱤᱫᱟᱹᱨ ᱫᱚ ᱡᱚᱛᱚ ᱵᱚᱛᱚᱨ ᱛᱮ ᱡᱟᱹᱱᱩᱢ ᱡᱟᱦᱟᱸ ᱥᱮᱱ ᱠᱚ ᱫᱟᱹᱲ ᱵᱚᱞᱚ ᱪᱟᱵᱟ ᱟᱠᱟᱱᱟ᱾ ᱫᱚᱥᱟᱨ ᱫᱤᱱ ᱦᱚᱸ 10ᱴᱟ ᱛᱮᱦᱚᱸ ᱵᱟᱠᱚ ᱚᱰᱚᱠ ᱫᱟᱲᱮ ᱠᱟᱜ ᱠᱷᱟᱱ ᱯᱷᱚᱨᱮᱥᱴᱚᱨ ᱦᱮᱡ ᱠᱟᱛᱮ ᱠᱟᱴᱷᱟ ᱠᱟᱴᱷᱤ ᱛᱮᱠᱚ ᱯᱟᱱᱟ ᱚᱰᱚᱠ ᱠᱟᱜ ᱠᱚᱣᱟ᱾ ᱮᱱᱛᱮ ᱨᱮᱦᱚᱸ ᱢᱤᱫᱴᱟᱝ 50 ᱵᱚᱨᱥᱚ ᱦᱟᱲᱟᱢ 3 ᱢᱟᱦᱟ ᱡᱟᱠ ᱯᱟᱸᱡᱟ ᱠᱟᱛᱮ ᱵᱟᱠᱚ ᱧᱟᱢ ᱫᱟᱲᱮ ᱠᱟᱫᱮ ᱠᱷᱟᱹᱛᱤᱨ ᱯᱩᱞᱤᱥ ᱥᱮᱛᱟ ᱟᱹᱜᱩ ᱠᱟᱛᱮ ᱠᱚ ᱡᱤ ᱧᱟᱢ ᱟᱠᱟᱫᱮᱭᱟ᱾ ᱯᱩᱞᱤᱥ ᱠᱚ ᱟᱭᱩᱢᱟᱹᱱ ᱠᱮᱜᱼᱟ ᱡᱮ ᱵᱟᱝᱟ ᱥᱩᱠᱨᱤ ᱰᱷᱩᱢᱵᱟᱹᱜ ᱨᱮᱭᱟᱜ ᱫᱷᱟᱲᱟ ᱞᱮᱱ ᱠᱷᱟᱹᱛᱤᱨ ᱛᱮ ᱯᱤᱴᱷᱟᱹ ᱨᱟᱯᱟᱜ ᱴᱩᱠᱩᱡ ᱞᱮᱵᱮᱫ ᱨᱟᱹᱯᱩᱫ ᱟᱠᱟᱫ ᱛᱮ ᱥᱟᱠᱨᱟᱛ ᱵᱟᱥᱠᱮ ᱞᱮᱴᱚ ᱠᱟᱨᱟᱭ ᱛᱮ ᱟᱹᱨᱩᱵ ᱟᱠᱟᱱᱟᱭ᱾ ᱥᱟᱸᱜᱮ ᱥᱟᱝ ᱠᱚ ᱜᱤᱨᱟᱹᱯ ᱟᱠᱟᱫᱮᱭᱟ᱾ ᱛᱮᱦᱮᱧ ᱫᱷᱟᱹᱵᱤᱡ ᱟᱡᱟᱜ ᱵᱤᱪᱟᱹᱨ ᱪᱟᱹᱞᱩ ᱢᱮᱱᱟᱜᱼᱟ ᱵᱟᱨᱤᱯᱚᱫᱟ ᱦᱟᱭ ᱠᱳᱨᱴ ᱫᱚᱞᱟᱱ ᱪᱚᱴ ᱨᱮ᱾ ᱪᱟᱠᱚᱵᱟᱢ ᱟᱛᱩ ᱨᱮ ᱢᱤᱫᱴᱟᱝ ᱥᱚᱨᱯᱚᱧᱪ ᱟᱹᱭᱩᱵ ᱡᱚᱦᱚᱜ ᱫᱟᱜ ᱨᱮ ᱦᱩᱛᱩᱢᱚᱜ ᱮ ᱪᱟᱞᱟᱜ ᱠᱟᱱ ᱡᱚᱦᱚᱜ ᱢᱤᱫᱴᱟᱝ ᱪᱟᱪᱟᱨᱦᱟᱜ ᱨᱮᱴᱚ ᱯᱮᱸᱫᱟ ᱨᱮ ᱛᱷᱤᱭᱟᱹ ᱧᱟᱢ ᱠᱮᱫᱮ ᱠᱷᱟᱱᱮ ᱫᱟᱯᱟ ᱫᱟᱯᱤ ᱫᱟᱯᱟ ᱫᱟᱯᱤ ᱠᱤᱱ ᱠᱟᱹᱭᱡᱟᱹ ᱞᱮᱱᱟ ᱨᱟᱛᱤ 12ᱴᱟ ᱫᱷᱟᱹᱵᱤᱡ᱾ ᱢᱤᱫᱴᱟᱝ ᱵᱚᱨᱥᱮ ᱮᱸᱜᱟ ᱟᱹᱠᱤᱱᱟᱜ ᱠᱟᱹᱭᱡᱟᱹ ᱫᱟᱭᱟ ᱜᱮ ᱟᱸᱡᱚᱢ ᱠᱮᱫ ᱠᱷᱟᱹᱛᱤᱨ ᱵᱤᱪᱚᱠ ᱛᱮ ᱫᱚ ᱵᱟᱹᱴᱤ ᱢᱟᱠᱟᱲ ᱠᱮᱸᱫᱟ ᱫᱟᱨᱮ